ᱟᱨ ᱤᱭᱟᱹ ᱫᱚ, ᱟᱞᱵᱟᱢ ᱵᱷᱤᱰᱤᱭᱳ ᱫᱚᱵᱤᱱ ᱧᱮᱞ ᱠᱮᱜᱼᱟ ᱪᱮ ᱵᱟᱝ? ᱧᱮᱞ ᱟᱠᱟᱫ ᱟᱹᱧ ᱵᱟ᱾ ᱦᱚᱸ, ᱧᱮᱞ ᱦᱩᱭ ᱠᱟᱱᱟ᱾ ᱱᱚᱣᱟᱭᱟᱜ ᱨᱮ᱾ ᱟᱹᱰᱤ ᱱᱟᱯᱟᱭ ᱜᱮ, ᱦᱚᱸ᱾ ᱟᱨ ᱪᱮᱫ ᱞᱮᱠᱟ ᱞᱩᱦᱩ ᱠᱚᱧ ᱜᱟᱱ ᱟᱠᱟᱫ ᱪᱮ ᱵᱟᱝ? ᱦᱮᱸ? ᱥᱩᱱᱩᱢ ᱫᱚ ᱯᱩᱭᱥᱟᱹ ᱠᱚᱫᱚ ᱛᱟᱦᱮᱱᱚᱜ᱾ ᱵᱟᱝᱟ, ᱦᱮᱱᱟᱜᱼᱟ ᱪᱮ ᱵᱟᱝᱟ, ᱚᱱᱮ᱾ ᱟᱨ ᱟᱹᱰᱤ ᱜᱚᱥᱚ ᱢᱚᱥᱚ ᱜᱮᱢ ᱛᱟᱦᱮᱱ ᱠᱟᱱ ᱫᱚ, ᱟᱢᱟᱜ ᱫᱤᱱ ᱜᱮ᱾ ᱚᱠᱚᱭ ᱠᱚᱢ ᱩᱭᱦᱟᱹᱨᱮᱫ ᱠᱚᱣᱟ? ᱪᱮ ᱚᱲᱟᱜ ᱜᱮᱢ ᱩᱭᱦᱟᱹᱨᱮᱫᱼᱟ? ᱚᱲᱟᱜ ᱜᱤᱧ ᱩᱭᱦᱟᱹᱨᱟ, ᱢᱤᱫ ᱫᱷᱟᱣ ᱵᱟᱹᱧ ᱪᱟᱞᱟᱣ ᱟᱠᱟᱱ ᱫᱚ ᱚᱲᱟᱜ᱾ ᱚ ᱦᱚᱸ, ᱯᱩᱨᱟᱹ ᱴᱟᱴᱟ ᱥᱴᱤᱞ ᱨᱮ ᱯᱩᱨᱟᱹ ᱯᱨᱮᱠᱴᱤᱥ ᱨᱮ ᱢᱮᱱᱟᱜ ᱠᱚᱣᱟ ᱱᱩᱭ ᱵᱚᱠᱚᱧ ᱛᱟᱠᱚ᱾ ᱦᱮᱸ, ᱪᱷᱩᱴᱟᱹᱣ ᱟᱨ ᱢᱟᱰᱨᱚᱥ ᱵᱚᱠᱚᱧ ᱫᱚ ᱯᱩᱨᱟᱹ ᱥᱤᱠᱥ ᱯᱮᱠ, ᱯᱩᱨᱟᱹ ᱵᱚᱰᱤ, ᱠᱩᱝᱯᱷᱩ ᱵᱚᱰᱤ ᱵᱮᱱᱟᱣ ᱟᱠᱟᱫ, ᱯᱨᱮᱠᱴᱤᱥ ᱛᱮ ᱯᱩᱨᱟᱹ ᱡᱷᱩᱸᱭᱟ ᱪᱟᱵᱟ ᱜᱚᱫ ᱟᱠᱟᱱᱟ᱾ ᱵᱮᱥ ᱜᱮ ᱪᱟᱞᱟᱜ ᱠᱟᱱᱟ᱾ ᱴᱟᱴᱟ ᱥᱴᱤᱞ ᱨᱮ ᱥᱟᱭᱤᱱ ᱠᱟᱛᱮ ᱪᱮᱫ ᱞᱮᱠᱟᱢ ᱵᱩᱡᱷᱟᱹᱣᱮᱫᱼᱟ? ᱟᱢᱟᱜ ᱢᱚᱪᱟ ᱛᱮ ᱠᱤᱪᱷᱩ ᱞᱟᱹᱭ ᱧᱚᱜ ᱢᱮ᱾ ᱥᱟᱱᱟᱢ ᱠᱚ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱫᱟ ᱛᱟᱵᱚᱱ ᱟᱯᱮᱭᱟᱜ ᱜᱚᱨᱚᱡᱽ ᱫᱩᱞᱟᱹᱲ ᱧᱮᱞᱛᱮ, ᱪᱮᱫᱟᱜ ᱥᱮ ᱚᱥᱚᱱᱤᱭᱟᱹ ᱟᱞᱵᱟᱢ ᱵᱷᱤᱰᱤᱭᱳ ᱨᱮ 2 ᱢᱤᱞᱤᱭᱚᱱ ᱯᱞᱟᱥ ᱵᱷᱤᱭᱩ ᱟᱨ 1 ᱞᱟᱠᱷ ᱯᱞᱟᱥ ᱞᱟᱭᱤᱠ ᱯᱮ ᱮᱢ ᱪᱟᱞ ᱟᱠᱟᱫᱼᱟ᱾ ᱛᱚ ᱤᱧ ᱯᱟᱦᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ ᱜᱮ ᱛᱟᱵᱚᱱ᱾ ᱟᱨ ᱱᱚᱝᱠᱟ ᱜᱮ ᱟᱨᱦᱚᱸ ᱟᱯᱮ ᱠᱚ ᱨᱟᱹᱥᱠᱟᱹ ᱦᱚᱪᱚ ᱞᱟᱹᱜᱤᱫ ᱟᱞᱵᱟᱢ ᱵᱷᱤᱰᱤᱭᱳ ᱟᱹᱜᱩ ᱢᱮᱱᱚᱜᱚᱜ ᱠᱟᱱᱟ᱾ ᱛᱚ ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱵᱟᱰᱟᱭ ᱦᱚᱪᱚᱧ ᱯᱮ, ᱟᱹᱜᱩᱭᱟᱹᱧ ᱪᱮ ᱵᱟᱝᱟ, ᱟᱯᱮᱭᱟᱜ ᱢᱚᱛᱟᱢᱚᱛ ᱦᱚᱸ ᱱᱤᱦᱟᱹᱛᱤ ᱧᱮᱞ ᱫᱚᱨᱠᱟᱨ ᱜᱮ᱾ ᱟᱫᱚ ᱱᱤᱛᱚᱜ ᱫᱚ ᱱᱟᱦᱟᱜ ᱤᱧ ᱫᱚ ᱚᱲᱟᱜ ᱨᱮᱜᱮ ᱢᱤᱱᱟᱹᱧᱟ ᱛᱟᱵᱚᱱ, ᱴᱟᱴᱟ ᱵᱟᱡᱟᱨ ᱠᱷᱚᱱᱟᱜ ᱴᱟᱴᱠᱟ ᱫᱷᱟᱨᱟ ᱜᱮ ᱤᱧ ᱚᱲᱟᱜ ᱛᱤᱧ ᱦᱮᱡ ᱟᱠᱟᱱᱟ᱾ ᱮᱢᱟᱨᱡᱮᱱᱥᱤ ᱠᱟᱹᱢᱤ ᱯᱟᱲᱟᱣᱮᱱᱟ ᱟᱨ ᱤᱧ ᱵᱟᱹᱧ ᱦᱤᱡᱩᱜ ᱛᱮ ᱛᱟᱵᱚᱱ ᱠᱟᱹᱢᱤ ᱜᱮ ᱵᱟᱭ ᱜᱟᱱᱚᱜ ᱠᱟᱱᱟ᱾ ᱮᱠᱞᱟ ᱦᱚᱯᱚᱱ ᱡᱟᱱᱟᱢ ᱦᱚᱸ ᱟᱹᱰᱤ ᱢᱩᱥᱠᱤᱞ ᱜᱮᱭᱟ ᱛᱟᱵᱚᱱ, ᱵᱟᱨ ᱯᱮ ᱵᱚᱭᱦᱟ ᱦᱩᱱᱟᱹᱝ ᱞᱮ ᱡᱟᱱᱟᱢ ᱠᱚᱜ ᱠᱷᱟᱱ ᱫᱚ ᱯᱟᱞᱮ ᱩᱱᱟᱹᱜ ᱫᱚ ᱵᱟᱹᱧ ᱠᱚᱥᱴᱚ ᱠᱚᱜᱼᱟ ᱛᱟᱵᱚᱱ᱾ ᱟᱫᱚᱢ ᱪᱮᱠᱟᱭᱟ, ᱡᱟᱦᱟᱸ ᱠᱚᱯᱟᱞ ᱞᱤᱠᱷᱚᱱ ᱨᱮ ᱡᱟᱦᱟᱸ ᱛᱟᱦᱮᱱᱟ ᱤᱱᱟᱹ ᱜᱮ ᱦᱩᱭᱩᱜᱼᱟ, ᱟᱨ ᱱᱤᱡᱮ ᱢᱮᱱ ᱠᱟᱛᱮᱫ ᱦᱚᱸ ᱵᱟᱭ ᱜᱟᱱᱚᱜᱼᱟ ᱛᱟᱵᱚᱱ᱾ ᱟᱫᱚ ᱦᱮᱡ ᱫᱚ ᱱᱟᱦᱟᱜ ᱴᱟᱴᱟ ᱵᱟᱡᱟᱨ ᱠᱷᱚᱱᱟᱜ ᱫᱚ ᱱᱟᱦᱟᱜ ᱢᱟᱲᱟᱝ ᱥᱩᱠᱩᱞᱵᱟᱨ ᱦᱤᱞᱳᱜ ᱤᱧ ᱦᱮᱡ ᱟᱠᱟᱱᱟ, ᱟᱨ ᱛᱮᱦᱮᱧ ᱫᱚ ᱱᱟᱦᱟᱜ ᱜᱩᱨᱩᱵᱟᱨ ᱠᱟᱱᱟ, ᱟᱨ ᱠᱟᱹᱢᱤ ᱠᱚᱢᱟ ᱪᱟᱵᱟᱭᱮᱱᱟ, ᱟᱨ ᱛᱮᱦᱮᱧ ᱜᱮ ᱱᱟᱦᱟᱜ ᱟᱨᱦᱚᱸ ᱴᱟᱴᱟ ᱵᱟᱡᱟᱨ ᱛᱮ ᱱᱟᱦᱟᱜ ᱤᱧ ᱨᱤᱴᱟᱨᱱᱚᱜᱼᱟ ᱛᱟᱵᱚᱱ᱾ ᱪᱮᱫᱟᱜ ᱥᱮ ᱜᱟᱯᱟ ᱛᱟᱞᱮ ᱟᱞᱮᱭᱟᱜ ᱢᱮᱪ ᱢᱮᱱᱟᱜᱼᱟ ᱱᱟᱦᱟᱜ TFS ᱥᱟᱞᱟᱜ ᱱᱟᱦᱟᱜ, ᱟᱨ ᱤᱧ ᱵᱟᱹᱧ ᱛᱟᱦᱮᱱ ᱠᱷᱟᱱ ᱢᱟ ᱠᱟᱛᱷᱟ ᱦᱚᱸ ᱠᱷᱟᱨᱟᱯᱚᱜᱼᱟ᱾ ᱟᱨ ᱴᱟᱴᱟ ᱢᱳᱴᱚᱨᱥ ᱴᱤᱢ ᱨᱮ ᱠᱮᱯᱴᱮᱱ ᱦᱤᱥᱟᱹᱵ ᱛᱮᱦᱚᱸ ᱢᱤᱱᱟᱹᱧᱟ, ᱵᱟᱠᱷᱟᱱ ᱟᱹᱰᱤ ᱠᱟᱛᱷᱟ ᱦᱚᱸ ᱠᱷᱟᱨᱟᱯᱚᱜᱼᱟ ᱛᱟᱵᱚᱱ᱾ ᱟᱫᱚ ᱚᱲᱟᱜ ᱦᱮᱡ ᱠᱟᱛᱮᱫ ᱦᱚᱸ ᱯᱨᱮᱠᱴᱤᱥ ᱠᱚᱫᱚ ᱪᱟᱹᱞᱩ ᱵᱟᱲᱟ ᱟᱠᱟᱱ ᱜᱮᱭᱟ ᱥᱮᱛᱟᱜ ᱵᱮᱲᱟ᱾ ᱛᱚ ᱫᱩᱠ ᱨᱮᱱᱟᱜ ᱠᱟᱛᱷᱟ, ᱟᱞᱮ ᱟᱹᱛᱩ ᱜᱚᱰᱟ ᱨᱮ ᱥᱮᱛᱟᱜ ᱵᱮᱲᱟ ᱯᱨᱮᱠᱴᱤᱥ ᱠᱟᱛᱮᱫ ᱢᱟᱱᱮ ᱨᱮᱥᱴ ᱵᱟᱠᱷᱨᱟ ᱥᱚᱢᱚᱭ ᱦᱚᱸ ᱵᱟᱭ ᱧᱟᱢᱚᱜ ᱠᱟᱱᱟ᱾ ᱟᱨ ᱪᱮᱠᱟᱭᱟᱢ, ᱠᱟᱹᱢᱤ ᱛᱟᱦᱮᱱ ᱠᱟᱱ ᱠᱷᱟᱱ ᱢᱟ ᱨᱮᱥᱴ ᱵᱟᱠᱷᱨᱟ ᱥᱚᱢᱚᱭ ᱦᱚᱸ ᱵᱟᱭ ᱧᱟᱢᱚᱜ ᱠᱟᱱᱟ᱾ ᱟᱨ ᱯᱷᱩᱴᱵᱚᱞ ᱠᱷᱮᱞᱳ ᱨᱮ ᱯᱨᱮᱠᱴᱤᱥ ᱠᱟᱛᱮᱫ ᱱᱤᱦᱟᱹᱛᱤ ᱨᱮᱥᱴ ᱫᱚ ᱫᱚᱨᱠᱟᱨ ᱜᱮ, ᱵᱟᱠᱷᱟᱱ ᱯᱷᱩᱴᱵᱚᱞ ᱠᱷᱮᱞᱳ ᱢᱟᱱᱮ ᱵᱟᱢ ᱤᱢᱯᱨᱩᱵᱷ ᱫᱟᱲᱮᱭᱟᱜᱼᱟ᱾ ᱛᱚ ᱪᱮᱠᱟᱭᱟᱢ, ᱠᱟᱹᱢᱤ ᱯᱟᱲᱟᱜ ᱠᱟᱱᱟ ᱟᱨ ᱨᱮᱥᱴ ᱥᱚᱢᱚᱭ ᱦᱚᱸ ᱵᱟᱝ, ᱟᱹᱰᱤ ᱢᱩᱥᱠᱤᱞ ᱜᱮ ᱛᱟᱵᱚᱱ ᱨᱮᱸᱜᱮᱡ ᱦᱚᱯᱚᱱ ᱡᱟᱱᱟᱢ ᱦᱚᱸ, ᱨᱮᱸᱜᱮᱡ ᱡᱟᱱᱟᱢ ᱦᱚᱸ ᱟᱹᱰᱤ ᱡᱟᱞᱟ ᱜᱮᱢ ᱵᱩᱡᱷᱟᱹᱣᱟ᱾ ᱟᱫᱚ ᱢᱚᱱᱮ ᱠᱚᱛᱮᱧ ᱩᱭᱦᱟᱹᱨᱟ ᱛᱟᱵᱚᱱ, ᱤᱧ ᱢᱟ ᱟᱹᱰᱤ ᱰᱷᱮᱨ ᱦᱟᱱᱟ ᱱᱟᱣᱟᱧ ᱩᱭᱦᱟᱹᱨ ᱫᱚ, ᱟᱫᱚ ᱢᱚᱱᱮ ᱠᱚᱛᱮᱧ ᱩᱭᱦᱟᱹᱨ ᱵᱟᱵᱟ ᱛᱟᱱᱟᱜ ᱦᱩᱱᱟᱹᱝ ᱪᱟᱹᱠᱨᱤ ᱠᱮᱫ ᱠᱷᱟᱱ ᱫᱚ ᱦᱩᱱᱟᱹᱝ ᱛᱤᱱᱟᱹᱜ ᱪᱮᱨᱦᱟ ᱟᱨᱟᱢ ᱪᱚ ᱦᱩᱱᱟᱹᱧ ᱛᱟᱦᱮᱸ ᱠᱚᱜᱼᱟ᱾ ᱟᱨᱦᱚᱸ ᱱᱟᱛᱮ ᱦᱚᱸᱧ ᱩᱭᱦᱟᱹᱨᱟ, ᱵᱟᱵᱟ ᱛᱟᱱᱟᱜ ᱪᱟᱹᱠᱨᱤ ᱠᱮᱫ ᱠᱷᱟᱱ ᱫᱚ ᱦᱩᱱᱟᱹᱝ ᱛᱤᱱᱟᱹᱜ ᱵᱩᱞ ᱢᱟᱛᱟᱞ ᱪᱚ ᱮᱱᱛᱮᱱᱤᱧ ᱵᱮᱱᱟᱣ ᱠᱚᱜᱼᱟ, ᱮᱱᱛᱮᱱ ᱵᱚᱞ ᱠᱚᱧ ᱠᱷᱮᱞ ᱠᱮᱜᱼᱟ ᱪᱮ ᱮᱱᱛᱮᱱ ᱵᱟᱝ ᱮᱱᱛᱮᱱ᱾ ᱟᱫᱚ ᱤᱧ ᱢᱟ ᱟᱹᱰᱤ ᱰᱷᱮᱨ ᱜᱤᱧ ᱩᱭᱦᱟᱹᱨ ᱢᱟᱲᱟᱝ ᱛᱟᱭᱱᱚᱢ ᱯᱟᱹᱪᱷᱞᱟᱹ, ᱟᱫᱚ ᱚᱠᱚᱭ ᱢᱮᱱ ᱠᱮᱫ ᱞᱮᱠᱟ, ᱠᱚᱯᱟᱞ ᱞᱤᱠᱷᱚᱱ ᱨᱮ ᱡᱟᱦᱟᱸ ᱢᱮᱱᱟᱜᱼᱟ, ᱚᱱᱟ ᱜᱮ ᱦᱩᱭᱩᱜᱼᱟ ᱛᱟᱵᱚᱱ, ᱟᱨ ᱦᱟᱱᱟ ᱱᱟᱣᱟ ᱩᱭᱦᱟᱹᱨ ᱠᱟᱛᱮᱫ ᱵᱟᱭ ᱜᱟᱱᱚᱜᱼᱟ᱾ ᱟᱨ ᱨᱮᱸᱜᱮᱡ ᱦᱚᱯᱚᱱ ᱡᱟᱱᱟᱢ ᱦᱚᱸ ᱯᱟᱯ ᱫᱚ ᱵᱟᱝ ᱠᱟᱱᱟ᱾ ᱱᱚᱣᱟ ᱫᱷᱟᱹᱨᱛᱤ ᱢᱩᱧᱪᱤᱯᱩᱨᱤ ᱨᱮ ᱤᱧ ᱡᱟᱱᱟᱢ ᱟᱠᱟᱱᱟᱹᱧ, ᱚᱱᱟ ᱜᱮ ᱤᱧ ᱠᱩᱥᱤᱧ ᱵᱩᱡᱷᱟᱹᱣᱮᱫᱼᱟ, ᱱᱚᱣᱟ ᱫᱷᱟᱹᱨᱛᱤ ᱢᱩᱧᱪᱤᱯᱩᱨᱤᱧ ᱧᱮᱞ ᱫᱟᱲᱮᱭᱟᱜ ᱠᱟᱱᱟ᱾ ᱟᱨ ᱨᱮᱸᱜᱮᱡ ᱦᱚᱯᱚᱱ ᱡᱟᱱᱟᱢ ᱠᱟᱛᱮᱫ ᱜᱤᱧ ᱴᱷᱤᱠᱟᱹ ᱫᱟᱲᱮᱭᱟᱜ ᱠᱟᱱᱟ ᱫᱩᱱᱤᱭᱟᱹ ᱪᱮᱫ ᱞᱮᱠᱟ᱾ ᱟᱨ ᱚᱠᱚᱭ ᱢᱮᱱ ᱠᱮᱫ ᱞᱮᱠᱟ, ᱠᱤᱥᱟᱹᱬ ᱦᱩᱱᱟᱹᱝ, ᱠᱤᱥᱟᱹᱬ ᱡᱟᱱᱟᱢ ᱠᱟᱛᱮᱫ ᱫᱚ ᱨᱮᱸᱜᱮᱡ ᱦᱚᱲᱟᱜ ᱫᱩᱠ ᱫᱚ ᱵᱟᱭ ᱴᱷᱤᱠᱟᱹ ᱫᱟᱲᱮᱭᱟᱜᱼᱟ᱾ ᱨᱮᱸᱜᱮᱡ ᱡᱟᱱᱟᱢ ᱠᱟᱛᱮᱫ ᱜᱮ, ᱢᱟᱱᱮ, ᱫᱩᱠ ᱫᱚ, ᱫᱩᱠ ᱠᱚᱥᱴᱚ ᱪᱮᱫ ᱠᱟᱱᱟ ᱡᱚᱛᱚᱢ ᱴᱷᱤᱠᱟᱹ ᱫᱟᱲᱮᱭᱟᱜᱼᱟ᱾ ᱟᱫᱚ ᱤᱧ ᱫᱚ ᱛᱟᱵᱚᱱ ᱤᱧᱟᱹᱜ ᱞᱟᱭᱤᱯᱷ ᱨᱮᱫᱚ ᱟᱹᱰᱤ ᱠᱚᱥᱴᱚ ᱜᱮ, ᱮᱴᱠᱮᱴᱚᱬᱮᱧ ᱩᱯᱚᱵᱷᱳᱜᱽ ᱟᱠᱟᱫᱼᱟ᱾ ᱟᱨ ᱤᱧ ᱵᱚᱞᱤᱧ ᱠᱷᱮᱞ ᱠᱟᱱ ᱜᱮᱭᱟ ᱛᱟᱵᱚᱱ, ᱱᱚᱣᱟ ᱵᱷᱤᱰᱤᱭᱳ ᱢᱟᱫᱽᱫᱷᱚᱢ ᱛᱤᱧ ᱞᱟᱹᱭᱮᱫᱼᱟ᱾ ᱛᱚ ᱤᱧᱟᱹᱜ ᱦᱚᱲᱢᱚ ᱨᱮᱫᱚ, ᱢᱟᱱᱮ, ᱫᱤᱱ ᱜᱮ ᱤᱧ ᱟᱱᱯᱷᱤᱴ ᱤᱧ ᱛᱟᱦᱮᱱᱟ, ᱢᱟᱱᱮ, ᱫᱤᱱ ᱜᱮ ᱦᱟᱱᱟ ᱱᱟᱣᱟ ᱪᱮᱫ ᱠᱚᱪᱚᱝ ᱚᱱᱠᱟ ᱯᱨᱚᱵᱞᱮᱢ ᱛᱤᱧ ᱛᱟᱦᱮᱸ ᱧᱚᱜᱚᱜ ᱜᱮᱭᱟ᱾ ᱛᱚ ᱮᱱ ᱨᱮᱦᱚᱸ, ᱢᱟᱱᱮ, ᱯᱷᱤᱴ ᱨᱮ ᱛᱟᱦᱮᱱ ᱞᱟᱹᱜᱤᱫ ᱛᱮ ᱤᱧ ᱯᱩᱨᱟᱹ ᱠᱩᱨᱩᱢᱩᱴᱩ ᱪᱷᱩᱴᱟᱹᱣ ᱨᱮᱜᱤᱧ ᱛᱟᱦᱮᱸ ᱠᱚᱜᱼᱟ᱾ ᱢᱟᱱᱮ, ᱚᱱᱠᱟ ᱢᱮᱱ ᱞᱮᱠᱷᱟᱱ ᱫᱚ ᱦᱟᱺᱰᱤ ᱯᱟᱹᱣᱨᱟᱹ ᱠᱷᱚᱱᱟᱜ, ᱱᱤᱥᱟᱹ ᱡᱤᱱᱤᱥ ᱠᱷᱚᱱᱟᱜ, ᱢᱟᱱᱮ, ᱡᱟᱛᱨᱟ ᱯᱟᱛᱟ ᱵᱟᱹᱜᱤ, ᱢᱟᱱᱮ, ᱟᱹᱰᱤ ᱴᱟᱭᱤᱢ ᱴᱮᱵᱩᱞ ᱢᱮᱱᱴᱮᱱ ᱯᱟᱲᱟᱣ ᱤᱧᱟᱹ᱾ ᱢᱟᱱᱮ, ᱚᱱᱟ ᱦᱤᱥᱟᱹᱵ ᱛᱮ, ᱢᱟᱱᱮ, ᱵᱚᱞᱤᱧ ᱮᱱᱮᱡ ᱠᱟᱱ ᱜᱮᱭᱟ ᱱᱤᱛᱚᱜ ᱦᱚᱸ᱾ ᱟᱨ ᱟᱫᱚ ᱴᱷᱤᱠ ᱜᱮᱭᱟ ᱛᱟᱵᱚᱱ, ᱮᱴᱠᱮᱴᱚᱬᱮ ᱢᱟ ᱛᱟᱦᱮᱱ ᱜᱮᱭᱟ᱾ ᱟᱨ ᱡᱟᱦᱟᱸ ᱛᱤᱱᱟᱹᱜ ᱠᱟᱹᱢᱤ ᱛᱟᱦᱮᱸ ᱞᱮᱱᱟ, ᱤᱧ ᱦᱚᱸ ᱠᱟᱹᱢᱤ ᱠᱚ ᱪᱟᱵᱟ ᱵᱟᱲᱟ ᱠᱟᱛᱮᱫ ᱱᱤᱛᱚᱜ ᱱᱟᱜ ᱴᱟᱴᱟ ᱵᱟᱡᱟᱨ ᱛᱤᱧ ᱨᱩᱣᱟᱹᱲᱟ᱾ ᱟᱨ ᱴᱟᱭᱤᱢ ᱫᱚ ᱱᱟᱜ ᱥᱟᱰᱮᱭᱮᱱᱟ 2:15, ᱟᱨ ᱤᱧ ᱚᱰᱚᱠᱚᱜ ᱟᱹᱧ 4ᱴᱟ ᱞᱮᱠᱟ ᱱᱟᱜ ᱯᱟᱠᱟᱯᱟᱠᱤᱧ ᱚᱰᱚᱠᱚᱜᱼᱟ, ᱟᱨ ᱴᱟᱴᱟ ᱵᱟᱡᱟᱨ ᱤᱧ ᱥᱮᱴᱮᱨᱚᱜᱼᱟ 6:30, 7 ᱵᱟᱡᱮ ᱯᱟᱠᱟᱯᱟᱠᱤ ᱤᱧ ᱥᱮᱴᱮᱨᱚᱜᱼᱟ᱾ ᱟᱫᱚ ᱚᱱᱮ ᱚᱱᱠᱟ ᱛᱟᱵᱚᱱ ᱟᱹᱰᱤ ᱮᱴᱠᱮᱴᱚᱬᱮ ᱢᱟ ᱛᱟᱦᱮᱱ ᱜᱮᱭᱟ ᱡᱤᱣᱤᱫ ᱡᱤᱵᱚᱱ ᱨᱮ, ᱟᱨ ᱮᱴᱠᱮᱴᱚᱬᱮ ᱵᱟᱭ ᱛᱟᱦᱮᱱ ᱠᱷᱟᱱ ᱢᱟ ᱡᱤᱵᱚᱱ ᱞᱮᱠᱟ ᱦᱚᱸ ᱵᱟᱭ ᱵᱩᱡᱷᱟᱹᱜᱼᱟ᱾ ᱟᱨ ᱛᱤᱱ ᱵᱷᱳᱨ ᱫᱷᱟᱹᱨᱛᱤ ᱨᱮᱢ ᱛᱟᱦᱮᱱᱟ, ᱤᱱ ᱵᱷᱳᱨ ᱢᱟ ᱠᱟᱹᱢᱤ ᱢᱟ ᱵᱟᱭ ᱪᱟᱵᱟᱜ ᱜᱮᱭᱟ᱾ ᱟᱨ ᱛᱤᱱ ᱵᱷᱳᱨ ᱱᱚᱣᱟ ᱛᱤᱥᱮᱢ ᱜᱩᱡᱩᱜᱼᱟ, ᱤᱱᱟᱹ ᱦᱤᱞᱳᱜ ᱛᱚ ᱱᱟᱦᱟᱜ ᱠᱟᱹᱢᱤ ᱫᱚ ᱪᱟᱵᱟᱜᱼᱟ ᱢᱮᱱᱛᱮ ᱵᱷᱟᱹᱵᱤ ᱠᱟᱜ ᱢᱮ᱾ ᱟᱫᱚ ᱴᱷᱤᱠ ᱜᱮᱭᱟ ᱛᱟᱵᱚᱱ, ᱢᱟ ᱱᱤᱛᱚᱜ ᱫᱚ ᱵᱟᱹᱭ ᱵᱟᱹᱭ ᱛᱮ ᱥᱟᱯᱲᱟᱣ ᱵᱟᱲᱟ ᱠᱟᱛᱮᱫ ᱚᱰᱚᱠ ᱦᱩᱭᱩᱜᱼᱟ᱾ ᱟᱨ ᱤᱧ ᱵᱟᱵᱟ ᱟᱭᱳ ᱛᱟᱹᱠᱤᱱ ᱦᱚᱸ ᱱᱟᱜ ᱠᱤᱱ ᱦᱤᱡᱩᱜᱼᱟ, ᱵᱤᱫᱟᱹᱭ ᱧᱚᱜ ᱠᱟᱹᱧᱟ ᱠᱤᱱ ᱛᱟᱵᱚᱱ᱾ ᱛᱚ ᱴᱷᱤᱠ ᱜᱮᱭᱟ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱛᱟᱵᱚᱱ ᱟᱹᱰᱤ ᱡᱟᱞᱟ ᱜᱮᱢ ᱵᱩᱡᱷᱟᱹᱣᱟ, ᱵᱮᱜᱽ ᱨᱮᱢᱟ ᱯᱩᱨᱟᱹᱯᱩᱨᱤ ᱵᱮᱰᱤᱝ ᱵᱚᱥᱛᱨᱚ ᱢᱟᱧ ᱯᱮᱠ ᱩᱛᱟᱹᱨ ᱠᱮᱫᱼᱟ, ᱟᱨ ᱯᱩᱨᱟᱹ ᱯᱷᱩᱞ ᱩᱛᱟᱹᱨ ᱮᱱᱟ᱾ ᱟᱨ ᱱᱚᱜᱼᱚᱭ ᱱᱚᱣᱟ ᱱᱟᱭᱠᱤ ᱵᱩᱴ ᱦᱚᱞᱟ ᱢᱟᱫᱷᱮᱨ ᱜᱤᱧ ᱚᱰᱟᱨ ᱟᱠᱟᱫᱼᱟ, ᱱᱚᱣᱟ ᱚᱠᱟᱨᱤᱧ ᱥᱟᱢᱵᱟᱣᱟ ᱚᱱᱟ ᱱᱤᱛᱚᱜ ᱪᱤᱱᱛᱟᱹ ᱨᱮ ᱢᱤᱱᱟᱹᱧᱟ ᱛᱟᱵᱚᱱ᱾ ᱟᱨ ᱯᱩᱨᱟᱹ ᱥᱮᱢ ᱴᱩ ᱥᱮᱢ ᱠᱟᱞᱟᱨ ᱟᱨ ᱫᱚᱲᱦᱟ ᱱᱚᱝᱠᱟᱱᱟᱜ ᱜᱮ ᱱᱟᱭᱠᱤ ᱵᱩᱴ ᱱᱚᱜᱼᱚᱭ ᱛᱟᱨᱟᱧ ᱚᱰᱟᱨ ᱩᱛᱟᱹᱨ ᱠᱟᱜᱼᱟ ᱛᱟᱵᱚᱱ᱾ ᱠᱤᱪᱷᱩ ᱫᱤᱱ ᱢᱟᱲᱟᱝ ᱨᱮ ᱱᱚᱣᱟ ᱱᱚᱝᱠᱟᱱᱟᱜ ᱜᱤᱧ ᱚᱰᱟᱨ ᱞᱟᱜᱼᱟ ᱛᱟᱦᱮᱸᱫ, ᱟᱫᱚ ᱠᱩᱥᱤᱭᱟᱫ ᱤᱫᱤ ᱛᱮ ᱱᱟᱦᱟᱜ ᱟᱨ ᱫᱚᱲᱦᱟᱧ ᱚᱰᱟᱨ ᱠᱟᱜᱼᱟ ᱱᱚᱣᱟ ᱱᱟᱭᱠᱤ ᱵᱩᱴ ᱜᱮ ᱛᱟᱵᱚᱱ᱾ ᱟᱨ ᱯᱷᱞᱤᱯᱠᱟᱨᱴ ᱨᱮᱢᱟ ᱡᱟᱦᱟᱸ ᱞᱮᱠᱟᱱ ᱵᱩᱴᱮᱢ ᱠᱩᱥᱤᱭᱟᱜᱼᱟ ᱵᱟᱢ ᱧᱟᱢᱟ, ᱟᱫᱚ ᱱᱚᱣᱟ ᱥᱟᱭᱤᱡᱽ ᱤᱧ ᱧᱟᱢ ᱟᱠᱟᱫ ᱛᱮ ᱱᱚᱣᱟ ᱟᱨ ᱫᱚᱲᱦᱟᱧ ᱚᱰᱟᱨ ᱠᱟᱜᱼᱟ ᱛᱟᱵᱚᱱ᱾ ᱟᱨ ᱫᱟᱢ ᱫᱚ ᱱᱟᱦᱟᱜ ᱯᱟᱲᱟᱣᱮᱱᱟ 4505 ᱴᱟᱠᱟ ᱱᱟᱦᱟᱜ ᱯᱟᱲᱟᱣᱮᱱᱟ ᱛᱟᱵᱚᱱ᱾ ᱟᱨ ᱧᱮᱞ ᱯᱮ ᱛᱟᱵᱚᱱ ᱪᱮᱫ ᱞᱮᱠᱟ ᱠᱩᱥᱤᱭᱟᱜ ᱠᱟᱱᱟ ᱪᱮ ᱯᱮ ᱵᱟᱝᱟ᱾ ᱟᱨ ᱱᱚᱣᱟ ᱫᱷᱟᱣ JSA league ᱫᱚ ᱱᱟᱦᱟᱜ ᱱᱚᱣᱟ ᱱᱟᱭᱠᱤ ᱵᱩᱴ ᱦᱚᱨᱚᱜ ᱠᱟᱛᱮᱫ ᱜᱮ ᱱᱟᱦᱟᱜ ᱮᱱᱮᱡ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱱᱚᱣᱟ ᱵᱩᱴ ᱱᱤᱛᱚᱜ ᱡᱟᱞᱟ ᱨᱤᱧ ᱧᱩᱨ ᱟᱠᱟᱱᱟ, ᱚᱠᱟᱨᱤᱧ ᱥᱟᱢᱵᱟᱣᱟ? ᱪᱮ ᱡᱚᱨᱤ ᱜᱮ ᱟᱨ ᱢᱤᱫᱴᱟᱜ ᱥᱟᱵ ᱦᱩᱭᱩᱜᱼᱟ? ᱟᱨ ᱛᱟᱵᱚᱱ ᱵᱮᱲᱟ ᱠᱚᱢᱟ ᱯᱚᱞᱚᱢ ᱤᱫᱤᱜ ᱠᱟᱱᱟ ᱵᱟᱹᱭ ᱵᱟᱹᱭ ᱛᱮ, ᱟᱨ ᱵᱮᱲᱟ ᱢᱟ ᱵᱟᱭ ᱛᱟᱺᱜᱤ ᱜᱮᱭᱟ᱾ ᱟᱫᱚ ᱤᱧ ᱦᱚᱸ ᱵᱟᱹᱭ ᱵᱟᱹᱭ ᱛᱮ ᱱᱟᱦᱟᱜ ᱱᱤᱛᱚᱜ ᱫᱚᱧ ᱚᱰᱚᱠ ᱡᱟᱣᱨᱟᱜᱼᱟ ᱛᱟᱵᱚᱱ, ᱥᱟᱺᱜᱤᱧ ᱦᱚᱨ ᱠᱟᱱᱟ ᱱᱟᱦᱟᱜ᱾ ᱟᱨ ᱱᱚᱜᱼᱚᱭ ᱱᱚᱝᱠᱟ ᱫᱟᱜ ᱡᱟᱹᱯᱩᱫ ᱛᱟᱵᱚᱱ ᱫᱤᱱ ᱜᱮ ᱟᱹᱭᱩᱵ ᱵᱮᱲᱟ, ᱱᱮᱛᱟᱨ ᱱᱚᱣᱟ ᱵᱟᱨᱥᱤᱧ ᱠᱤᱪᱷᱩ ᱫᱤᱱ ᱦᱩᱭᱩᱜ ᱠᱟᱱᱟ, ᱫᱤᱱ ᱜᱮ ᱟᱹᱭᱩᱵ ᱵᱮᱲᱟ ᱫᱚ ᱫᱟᱜ ᱫᱚ ᱧᱩᱨ ᱧᱚᱜᱮᱫ ᱜᱮᱭᱟ ᱛᱟᱵᱚᱱ, ᱟᱨ ᱥᱮᱨᱢᱟ ᱨᱮᱢᱟ ᱨᱤᱢᱤᱞ ᱟᱠᱟᱫ ᱜᱮᱭᱟ, ᱛᱮᱦᱮᱧ ᱦᱚᱸ ᱞᱟᱹᱠᱛᱤ ᱯᱟᱲᱟᱜ ᱫᱟᱜ ᱦᱚᱸ ᱱᱟᱜ ᱧᱩᱨ ᱫᱟᱲᱮᱭᱟᱜᱼᱟ᱾ ᱟᱫᱚ ᱟᱹᱰᱤ ᱫᱤᱱ ᱦᱩᱭᱩᱜ ᱠᱟᱱᱟ ᱛᱟᱵᱚᱱ ᱵᱷᱤᱰᱤᱭᱳ ᱨᱮ ᱵᱟᱵᱟ ᱟᱭᱳ ᱛᱟᱹᱠᱤᱱ ᱵᱟᱹᱧ ᱫᱮᱠᱷᱟᱣ ᱟᱠᱟᱫ ᱠᱤᱱᱟ, ᱛᱮᱦᱮᱧ ᱩᱛᱟᱹᱨ ᱫᱚᱧ ᱫᱮᱠᱷᱟᱣ ᱩᱛᱟᱹᱨᱮᱫ ᱠᱤᱱᱟ᱾ ᱟᱨ ᱮ ᱵᱟ, ᱢᱟ ᱡᱚᱦᱟᱨ ᱧᱚᱜ ᱟᱠᱚ ᱢᱮ ᱠᱟᱹᱴᱤᱡ᱾ ᱦᱮᱸ, ᱡᱚᱦᱟᱨ ᱜᱮ ᱛᱟᱵᱚᱱ ᱡᱚᱛᱚ ᱠᱚᱜᱮ, ᱱᱟᱯᱟᱭ ᱨᱟᱹᱥᱠᱟᱹ ᱜᱮ ᱛᱟᱵᱚᱱ ᱟᱵᱚᱣᱟᱜ ᱛᱤ ᱛᱮ ᱡᱚᱦᱟᱨ᱾ ᱟᱨ ᱤᱭᱟᱹ, ᱟᱢ ᱦᱚᱸ ᱦᱮᱡ ᱧᱚᱜᱚᱜ ᱢᱮ ᱠᱟᱹᱴᱤᱡ ᱱᱚᱛᱮ ᱥᱩᱨ ᱫᱷᱟᱨᱟ᱾ ᱵᱟ, ᱥᱟᱺᱜᱤᱧ ᱫᱷᱟᱨᱟ ᱨᱮᱢ ᱛᱟᱦᱮᱱ ᱠᱟᱱᱟ, ᱵᱟᱠᱚ ᱧᱮᱞ ᱴᱷᱤᱠᱮᱫ ᱢᱮᱭᱟ᱾ ᱟᱨ ᱤᱭᱟᱹ ᱫᱚ, ᱟᱞᱵᱟᱢ ᱵᱷᱤᱰᱤᱭᱳ ᱫᱚᱵᱤᱱ ᱧᱮᱞ ᱠᱮᱫᱼᱟ ᱪᱮ ᱵᱟᱝ? ᱧᱮᱞ ᱟᱠᱟᱫ ᱟᱹᱧ ᱢᱟ᱾ ᱦᱚᱸ, ᱧᱮᱞ ᱦᱩᱭ ᱠᱟᱱᱟ᱾ ᱢᱟᱹᱭᱟᱜ ᱨᱮ᱾ ᱟᱹᱰᱤ ᱱᱟᱯᱟᱭ ᱜᱮ, ᱦᱮᱸ᱾ ᱟᱨ ᱪᱮᱫ ᱞᱮᱠᱟ ᱞᱩᱦᱩ ᱠᱚᱧ ᱜᱟᱱ ᱟᱠᱟᱫ ᱪᱮ ᱵᱟᱝ? ᱜᱟᱱ ᱟᱠᱟᱫ᱾ ᱪᱮᱫ ᱟᱹᱛᱷᱟᱹᱲᱤᱧ ᱞᱩᱦᱩ ᱠᱮᱜᱼᱟ? ᱵᱟᱝ᱾ ᱜᱟᱱ ᱠᱟᱱ ᱜᱮᱭᱟ, ᱤᱱᱠᱟᱹ ᱜᱮ᱾ ᱟᱹᱛᱷᱟᱹᱲᱤ ᱰᱟᱸᱰᱟ ᱠᱚᱧ ᱞᱩᱦᱩ ᱠᱮᱫᱼᱟ᱾ ᱵᱟᱝ, ᱵᱮᱥ ᱯᱩᱨᱟᱹ ᱯᱩᱨᱤᱧ ᱜᱟᱱ ᱟᱠᱟᱫ ᱜᱮᱭᱟ ᱛᱚ? ᱦᱳᱭ, ᱯᱩᱨᱟᱹ ᱯᱩᱨᱤ ᱜᱟᱱ ᱟᱠᱟᱫ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱢᱟ, ᱩᱴᱷᱟᱹᱣ ᱢᱟᱧ ᱩᱴᱷᱟᱹᱣ ᱩᱛᱟᱹᱨᱚᱜ ᱠᱟᱱᱟ᱾ ᱟᱫᱚ ᱱᱤᱛᱚᱜ ᱫᱚ ᱱᱟᱦᱟᱜ ᱵᱟᱹᱧ ᱦᱤᱡᱩᱜᱼᱟ, ᱰᱟᱭᱨᱮᱠᱴ ᱠᱞᱤᱠ ᱠᱚ ᱪᱟᱵᱟ ᱵᱟᱲᱟ ᱠᱟᱛᱮᱫ ᱩᱛᱟᱹᱨ ᱱᱟᱦᱟᱜ ᱤᱧ ᱦᱤᱡᱩᱜᱼᱟ᱾ ᱟᱨ ᱜᱟᱯᱟ ᱢᱮᱪ ᱢᱮᱱᱟᱜᱼᱟ, ᱚᱱᱟᱛᱮ ᱛᱮᱦᱮᱧ ᱥᱮᱱ ᱯᱟᱲᱟᱜ ᱠᱟᱱ ᱜᱮᱭᱟ᱾ ᱟᱫᱚ ᱢᱟ, ᱟᱨᱦᱚᱸᱧ ᱵᱟᱹᱜᱤᱭᱟᱯᱮ ᱠᱟᱱᱟ ᱫᱟᱭᱟ ᱜᱮ, ᱟᱨ ᱪᱤᱠᱟᱹᱭᱟᱢ ᱢᱟ᱾ ᱦᱚᱸ, ᱚᱲᱟᱜ ᱴᱷᱤᱠ ᱵᱟᱹᱜᱤ ᱜᱮᱭᱟ, ᱨᱟᱹᱥᱠᱟᱹ ᱛᱮ ᱟᱢ ᱥᱮᱴᱮᱨᱚᱜ ᱢᱮ᱾ ᱦᱳᱭ, ᱟᱨ ᱱᱟᱯᱟᱭ ᱜᱮ᱾ ᱱᱟᱯᱟᱭ ᱛᱮᱜᱮ ᱱᱟᱦᱟᱜ ᱤᱧ ᱥᱮᱴᱮᱨᱚᱜᱼᱟ, ᱟᱨ ᱯᱷᱳᱱ ᱛᱮᱜᱮ ᱱᱟᱦᱟᱜ ᱵᱚ ᱠᱟᱛᱷᱟᱜᱼᱟ, ᱵᱷᱤᱰᱤᱭᱳ ᱠᱚᱞᱤᱝ ᱛᱮᱜᱮ ᱵᱚ ᱧᱮᱯᱮᱞᱟ᱾ ᱦᱳᱭ, ᱟᱨ ᱱᱟᱯᱟᱭ ᱨᱮᱜᱮ ᱛᱟᱦᱮᱱ ᱯᱮ᱾ ᱦᱳᱭ, ᱱᱟᱯᱟᱭ ᱨᱮᱜᱮ᱾ ᱟᱫᱚ ᱢᱟ ᱛᱚᱵᱮ, ᱡᱚᱦᱟᱨ ᱧᱚᱜ ᱟᱠᱚ ᱵᱤᱱ, ᱥᱮᱱᱚᱜ ᱠᱟᱱ ᱫᱚᱧ᱾ ᱥᱟᱱᱟᱢ ᱠᱚᱜᱮ ᱵᱟ, ᱤᱧ ᱯᱟᱦᱴᱟ ᱠᱷᱚᱱ ᱡᱚᱦᱟᱨ, ᱡᱚᱛᱚ ᱠᱚᱜᱮ ᱡᱚᱦᱟᱨ᱾ ᱡᱚᱦᱟᱨ᱾ ᱦᱳᱭ᱾ ᱟᱫᱚ ᱴᱷᱤᱠ ᱜᱮᱭᱟ ᱛᱟᱵᱚᱱ, ᱢᱟ ᱤᱧ ᱦᱚᱸ ᱚᱰᱚᱠ ᱩᱛᱟᱹᱨᱚᱜ ᱟᱹᱧ, ᱟᱨ ᱫᱟᱜ ᱠᱚᱦᱚᱸ ᱱᱟᱜ ᱡᱟᱹᱯᱩᱫ ᱛᱟᱵᱚᱱ ᱫᱤᱱ ᱜᱮ ᱦᱤᱡᱩᱜ ᱠᱟᱱᱟ, ᱟᱛᱨᱟ ᱦᱚᱨ ᱠᱚᱨᱮ ᱱᱟᱦᱟᱜ ᱧᱟᱢ ᱮᱢᱟᱱ ᱟᱠᱟᱫᱤᱧ ᱠᱷᱟᱱ ᱟᱹᱰᱤ ᱢᱩᱥᱠᱤᱞᱚᱜᱼᱟ᱾ ᱟᱫᱚ ᱚᱰᱚᱠ ᱩᱛᱟᱹᱨᱚᱜ ᱟᱹᱧ ᱱᱤᱛᱚᱜ ᱫᱚ᱾ ᱟᱨ ᱱᱚᱜᱼᱚᱭ ᱱᱚᱣᱟ ᱵᱟᱭᱤᱠ ᱛᱮᱜᱮ ᱱᱟᱦᱟᱜ, ᱟᱨ ᱴᱟᱴᱟ ᱵᱟᱡᱟᱨ ᱫᱚ ᱱᱤᱛᱚᱜ ᱫᱚ ᱱᱚᱣᱟ ᱵᱟᱭᱤᱠ ᱛᱮᱜᱮ ᱦᱤᱡᱩᱜ ᱥᱮᱱᱚᱜ ᱠᱟᱹᱱᱟᱹᱧ ᱰᱮᱞᱤ ᱜᱮ ᱛᱟᱵᱚᱱ᱾ ᱟᱨ ᱢᱤᱫᱴᱟᱝ ᱡᱤᱱᱤᱥ ᱛᱟᱵᱚᱱ ᱫᱮᱠᱷᱟᱣ ᱤᱧ ᱦᱤᱲᱤᱧ, ᱟᱫᱚᱧ ᱫᱮᱠᱷᱟᱣ ᱛᱚᱨᱟ ᱧᱚᱜ ᱟᱯᱮᱭᱟ᱾ ᱚᱲᱟᱜ ᱤᱧ ᱦᱮᱡ ᱟᱠᱟᱱ ᱛᱮ ᱟᱨᱦᱚᱸ ᱱᱟᱜ ᱞᱤᱠ ᱪᱟᱵᱟ ᱯᱚᱨᱮ ᱩᱛᱟᱹᱨ ᱯᱟᱞᱮᱫ ᱚᱲᱟᱜ ᱤᱧ ᱦᱤᱡᱩᱜᱼᱟ, ᱚᱱᱠᱟᱧ ᱵᱩᱡᱷᱟᱹᱣᱮᱫᱼᱟ᱾ ᱟᱫᱚ ᱩᱞ ᱢᱟ ᱛᱟᱵᱚᱱ ᱵᱟᱹᱧ ᱫᱮᱠᱷᱟᱣ ᱫᱟᱲᱮᱭᱟᱯᱮ ᱠᱟᱱᱟ, ᱟᱹᱰᱤ ᱪᱮᱛᱟᱱ ᱨᱮᱠᱚ ᱡᱚ ᱟᱠᱟᱱ ᱫᱚ, ᱟᱫᱚ ᱟᱹᱰᱤ ᱠᱮᱴᱮᱡ ᱠᱚ ᱡᱚ ᱟᱠᱟᱱᱟ ᱛᱟᱵᱚᱱ ᱩᱞ ᱠᱚᱫᱚ᱾ ᱟᱫᱚ ᱦᱚᱭ ᱫᱟᱜ ᱛᱮ ᱟᱹᱰᱤ ᱰᱷᱮᱨᱮ ᱧᱩᱨ ᱤᱫᱤ ᱠᱮᱫ ᱠᱚᱣᱟ, ᱩᱱᱠᱩ ᱠᱚᱢ ᱥᱚᱢ ᱜᱮᱠᱚ ᱧᱮᱞᱚᱜ ᱠᱟᱱᱟ ᱛᱟᱵᱚᱱ᱾ ᱟᱨ ᱱᱮᱜᱼᱮ ᱱᱤᱝᱠᱟᱹ ᱫᱷᱟᱨᱟ ᱜᱤᱧ ᱫᱮᱠᱷᱟᱣ ᱟᱯᱮ ᱠᱟᱱᱟ ᱛᱟᱵᱚᱱ᱾ ᱟᱨ ᱚᱲᱟᱜ ᱫᱩᱣᱟᱹᱨ ᱠᱚᱦᱚᱸ ᱯᱮ ᱧᱮᱞ ᱟᱠᱟᱫ ᱜᱮᱭᱟ, ᱟᱨ ᱜᱷᱟᱱᱴᱟᱲ ᱠᱚᱦᱚᱸ ᱱᱚᱜᱼᱚ ᱱᱚᱝᱠᱟ ᱠᱚ ᱡᱚ ᱟᱠᱟᱱᱟ ᱟᱹᱰᱤ ᱠᱮᱴᱮᱡ ᱜᱮ᱾ ᱟᱨ ᱦᱚᱲ ᱦᱚᱸᱞᱮ ᱠᱚᱢ ᱜᱮᱫᱚ, ᱵᱟᱨᱭᱟ ᱯᱮᱭᱟ ᱜᱷᱟᱱᱴᱟᱲ ᱠᱷᱟᱱ ᱜᱮ ᱟᱞᱮ ᱫᱚᱞᱮ ᱦᱩᱭᱩᱜᱼᱟ ᱛᱟᱵᱚᱱ᱾ ᱟᱫᱚ ᱱᱤᱛᱚᱜ ᱨᱮᱢᱟ ᱱᱟᱦᱟᱜ ᱵᱟᱭ ᱵᱤᱞᱤᱜᱼᱟ, ᱨᱚᱛᱷᱚ ᱵᱷᱤᱛᱟᱹᱨ ᱵᱷᱤᱛᱟᱹᱨ ᱵᱤᱞᱤᱜᱼᱟ ᱛᱟᱵᱚᱱ᱾ ᱟᱨ ᱚᱲᱟᱜ ᱫᱩᱣᱟᱹᱨ ᱠᱚᱢᱟ ᱱᱚᱜᱼᱚᱭ ᱱᱚᱝᱠᱟ᱾ ᱤᱭᱚ, ᱟᱹᱰᱤ ᱫᱩᱠ ᱪᱤᱱᱛᱟᱹ ᱨᱮᱵᱤᱱ ᱫᱩᱲᱩᱵ ᱮᱱ ᱫᱚ᱾ ᱤᱧ ᱥᱮᱱᱚᱜ ᱠᱟᱱ ᱛᱮ ᱪᱮ ᱪᱮᱫ ᱛᱮ? ᱟᱨ ᱱᱤᱛᱚᱜ ᱢᱟ ᱠᱟᱹᱢᱤ ᱠᱚᱦᱚᱸ ᱵᱟᱹᱪᱩᱜ ᱚᱲᱟᱜ ᱠᱚᱨᱮ ᱜᱮ᱾ ᱦᱳᱭ, ᱟᱨ ᱦᱳᱭ ᱛᱚ᱾ ᱟᱫᱚ ᱢᱟ ᱛᱚᱵᱮᱧ ᱩᱴᱷᱟᱹᱣ ᱩᱛᱟᱹᱨᱚᱜ ᱠᱟᱱᱟ ᱱᱤᱛᱚᱜ ᱫᱚ᱾ ᱟᱨ ᱵᱟᱹᱜᱤ ᱥᱟᱹᱨᱤ ᱩᱛᱟᱹᱨ ᱟᱯᱮ ᱠᱟᱹᱱᱟᱹᱧ᱾ ᱟᱨ ᱞᱤᱠ ᱠᱚᱜᱮ ᱪᱟᱵᱟ ᱵᱟᱲᱟ ᱠᱟᱛᱮᱫ ᱤᱧ ᱦᱤᱡᱩᱜᱼᱟ᱾ ᱦᱳᱭ, ᱟᱢ ᱦᱤᱡᱩᱜ ᱢᱮ ᱱᱟᱜ᱾ ᱨᱚᱡᱚ ᱨᱮ ᱧᱮᱞ ᱜᱮ ᱦᱤᱡᱩᱜ ᱠᱟᱹᱱᱟᱹᱧ ᱪᱮ ᱵᱟᱝ, ᱟᱨ ᱵᱟᱠᱷᱟᱱ ᱞᱤᱠ ᱠᱚ ᱪᱟᱵᱟ ᱵᱟᱲᱟ ᱠᱟᱛᱮᱫ᱾ ᱢᱟ, ᱦᱮᱸ? ᱥᱩᱱᱩᱢ ᱫᱚ, ᱯᱩᱭᱥᱟᱹ ᱠᱚᱫᱚ ᱛᱟᱦᱮᱱᱚᱜ᱾ ᱵᱟᱝᱟ, ᱦᱮᱱᱟᱜᱼᱟ ᱪᱮ ᱵᱟᱝᱟ ᱱᱮ? ᱵᱟᱝ, ᱯᱩᱭᱥᱟᱹ ᱠᱚᱫᱚ ᱢᱮᱱᱟᱜᱼᱟ᱾ ᱛᱤᱱᱟᱹᱜ ᱯᱩᱭᱥᱟᱹ ᱠᱟᱱᱟ? 200᱾ 200 ᱴᱟᱠᱟ᱾ ᱪᱮᱫ ᱱᱚᱣᱟ ᱫᱚ ᱥᱩᱱᱩᱢ ᱫᱩᱞ? ᱦᱳᱭ᱾ ᱵᱟᱝ ᱛᱟᱦᱮᱱᱟ, ᱯᱩᱭᱥᱟᱹ ᱠᱚᱫᱚ ᱢᱮᱱᱟᱜᱼᱟ, ᱥᱩᱱᱩᱢ ᱫᱩᱞ ᱠᱚᱫᱚ᱾ ᱢᱟ ᱵᱟ ᱛᱚᱵᱮ᱾ ᱦᱳᱭ᱾ ᱢᱟ ᱴᱟᱴᱟ, ᱵᱟᱭ ᱵᱟᱭ᱾ ᱦᱮᱸ, ᱦᱮᱸ᱾ ᱟᱨ ᱛᱟᱵᱚᱱ ᱯᱩᱨᱟᱹᱯᱩᱨᱤ ᱥᱮᱴᱮᱨ ᱩᱛᱟᱹᱨ ᱮᱱᱟ ᱡᱷᱟᱲᱠᱷᱚᱸᱰ ᱫᱤᱥᱚᱢ᱾ ᱟᱨ ᱱᱤᱛᱚᱜ ᱫᱚ ᱦᱟᱛᱟ ᱵᱟᱡᱟᱨ ᱱᱚᱣᱟ ᱠᱤᱝᱯᱷᱤᱥᱟᱨ ᱰᱮᱨᱟ ᱛᱮ ᱦᱚᱸᱧ ᱵᱚᱞᱚ ᱛᱚᱨᱟ ᱧᱚᱜ ᱟᱠᱟᱱᱟ᱾ ᱱᱚᱰᱮ ᱠᱚᱲᱟ ᱠᱚ ᱢᱮᱱᱟᱜ ᱠᱚᱣᱟ, ᱦᱤᱨᱤ ᱛᱚᱨᱟ ᱧᱚᱜᱮᱫ ᱠᱚᱣᱟᱧ ᱱᱤᱛᱚᱜ ᱫᱚ ᱱᱟᱦᱟᱜ᱾ ᱟᱨ ᱟᱹᱰᱤ ᱫᱤᱱ ᱯᱚᱨᱮ ᱵᱚᱠᱚᱧ ᱠᱚ ᱫᱟᱫᱟ ᱠᱚ ᱛᱮᱠᱚ ᱥᱟᱞᱟᱜ ᱧᱟᱯᱟᱢ ᱦᱩᱭᱩᱜ ᱠᱟᱱᱟ, ᱠᱤᱪᱷᱤ ᱠᱩᱥᱤ ᱨᱟᱹᱥᱠᱟᱹ ᱵᱩᱡᱷᱟᱹᱣ ᱮᱱᱟ᱾ ᱟᱨ ᱦᱟᱱᱛᱮ ᱨᱮ ᱱᱟᱦᱟᱜ ᱢᱮᱱᱟᱜ ᱠᱤᱱᱟ ᱢᱟᱰᱨᱩᱥ ᱵᱚᱠᱚᱧ ᱟᱨ ᱵᱤᱡᱚᱭ ᱵᱚᱠᱚᱧ, ᱟᱨ ᱱᱚᱛᱮ ᱨᱮ ᱢᱮᱱᱟᱭᱟ ᱠᱤᱝᱯᱷᱤᱥᱟᱨ ᱱᱟᱨᱟᱱ ᱫᱟ᱾ ᱟᱫᱚ ᱠᱤᱪᱷᱤ ᱵᱚ ᱠᱩᱞᱤ ᱧᱚᱜ ᱠᱚᱣᱟ, ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ ᱪᱮᱞᱮ᱾ ᱟᱨ ᱢᱟᱱᱮ ᱚᱱᱠᱟᱛᱮ ᱯᱟᱠᱟᱯᱟᱠᱤ ᱫᱚ 1 ᱵᱚᱪᱷᱚᱨ ᱜᱟᱱ ᱦᱩᱭᱩᱜ ᱠᱟᱱᱟ, ᱚᱱᱠᱟᱧ ᱵᱩᱡᱷᱟᱹᱣ ᱜᱚᱫᱮᱜᱼᱟ᱾ ᱟᱫᱚ ᱩᱱᱟᱹᱜ ᱫᱤᱱ ᱫᱚ ᱵᱟᱭ ᱦᱩᱭᱩᱜ ᱠᱟᱱᱟ᱾ ᱟᱫᱚ ᱵᱚᱠᱚᱧ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱹᱰᱤ ᱜᱚᱥᱚ ᱢᱚᱥᱚ ᱜᱮᱢ ᱛᱟᱦᱮᱱ ᱠᱟᱱ ᱫᱚ, ᱟᱢᱟᱜ ᱫᱤᱱ ᱜᱮ᱾ ᱚᱠᱚᱭ ᱠᱚᱢ ᱩᱭᱦᱟᱹᱨᱮᱫ ᱠᱚᱣᱟ ᱪᱮ ᱚᱲᱟᱜ ᱜᱮᱢ ᱩᱭᱦᱟᱹᱨᱮᱫᱼᱟ? ᱚᱲᱟᱜ ᱜᱤᱧ ᱩᱭᱦᱟᱹᱨᱟ, ᱢᱤᱫ ᱫᱷᱟᱣ ᱵᱟᱹᱧ ᱪᱟᱞᱟᱣ ᱟᱠᱟᱱ ᱫᱚ ᱚᱲᱟᱜ᱾ ᱚ ᱦᱚᱸ, ᱯᱩᱨᱟᱹ ᱴᱟᱴᱟ ᱥᱴᱤᱞ ᱫᱚ ᱯᱩᱨᱟᱹ ᱯᱨᱮᱠᱴᱤᱥ ᱨᱮ ᱢᱮᱱᱟᱜ ᱠᱚᱣᱟ ᱱᱩᱭ ᱵᱚᱠᱚᱧ ᱛᱟᱠᱚ᱾ ᱦᱳᱭ, ᱪᱷᱩᱴᱟᱹᱣ᱾ ᱟᱨ ᱢᱟᱰᱨᱩᱥ ᱵᱚᱠᱚᱧ ᱫᱚ ᱯᱩᱨᱟᱹ ᱥᱤᱠᱥ ᱯᱮᱠ, ᱯᱩᱨᱟᱹ ᱵᱚᱰᱤ, ᱠᱩᱝᱯᱷᱩ ᱵᱚᱰᱤ ᱵᱮᱱᱟᱣ ᱟᱠᱟᱫ, ᱯᱨᱮᱠᱴᱤᱥ ᱯᱨᱮᱠᱴᱤᱥ ᱛᱮ ᱯᱩᱨᱟᱹ ᱡᱷᱩᱭᱟ ᱪᱟᱵᱟ ᱜᱚᱫ ᱟᱠᱟᱱᱟ᱾ ᱜᱚᱴᱷᱮ ᱠᱟᱱᱟᱭ᱾ ᱯᱨᱮᱠᱴᱤᱥ ᱛᱮᱫᱚ ᱵᱟᱝᱟ᱾ ᱟᱫᱚ ᱟᱵᱚ ᱠᱚ ᱞᱟᱹᱭ ᱧᱚᱜ ᱢᱮ᱾ ᱪᱮᱫ ᱤᱧ ᱞᱟᱹᱭᱟ ᱟᱨ? ᱟᱨ ᱠᱷᱚᱵᱚᱨ ᱠᱚ ᱪᱮᱫ ᱞᱮᱠᱟ? ᱠᱷᱚᱵᱚᱨ ᱠᱚ ᱱᱟᱯᱟᱭ ᱜᱮᱭᱟ᱾ ᱪᱮᱫ ᱞᱮᱠᱟ ᱢᱮᱱᱟᱢᱟ? ᱱᱚᱜᱼᱚᱭ ᱴᱷᱟᱹᱲᱩ ᱵᱟᱲᱟ ᱟᱠᱟᱱᱟᱹᱧ ᱱᱤᱛᱚᱜ, ᱟᱹᱰᱤ ᱫᱟᱭᱟ ᱜᱤᱧ ᱧᱮᱞᱚᱜ ᱠᱟᱱᱟ᱾ ᱟᱫᱚ ᱴᱷᱟᱹᱴᱩ ᱢᱟ ᱦᱩᱭᱩᱜ ᱜᱮᱭᱟ ᱵᱟᱪᱷᱮ᱾ ᱦᱳᱭ᱾ ᱯᱚᱨᱤᱥᱛᱷᱤᱛᱤ ᱚᱱᱠᱟ᱾ ᱦᱳᱭ᱾ ᱟᱫᱚ ᱠᱷᱚᱵᱚᱨ ᱠᱚ ᱞᱟᱹᱭ ᱧᱚᱜ ᱢᱮ, ᱪᱮᱫ ᱞᱮᱠᱟ? ᱠᱷᱚᱵᱚᱨ ᱠᱚ ᱯᱩᱨᱟᱹ ᱱᱟᱯᱟᱭ ᱜᱮᱭᱟ, ᱯᱨᱮᱠᱴᱤᱥ ᱦᱚᱸ ᱵᱮᱥ ᱜᱮ ᱪᱟᱞᱟᱜ ᱠᱟᱱᱟ᱾ ᱴᱟᱴᱟ ᱥᱴᱤᱞ ᱨᱮ ᱥᱟᱭᱤᱱ ᱠᱟᱛᱮ ᱪᱮᱫ ᱞᱮᱠᱟᱢ ᱵᱩᱡᱷᱟᱹᱣᱮᱫᱼᱟ? ᱟᱢᱟᱜ ᱢᱚᱪᱟ ᱛᱮ ᱠᱤᱪᱷᱩ ᱞᱟᱹᱭ ᱧᱚᱜ ᱢᱮ᱾ ᱠᱩᱥᱤ ᱨᱟᱹᱥᱠᱟᱹᱧ ᱵᱩᱡᱷᱟᱹᱣᱮᱫᱼᱟ᱾ ᱠᱩᱥᱤ ᱨᱟᱹᱥᱠᱟᱹ? ᱦᱳᱭ᱾ ᱟᱨ? ᱟᱨ ᱯᱨᱮᱠᱴᱤᱥ ᱦᱚᱸ ᱵᱮᱥ ᱦᱩᱭᱩᱜ ᱠᱟᱱᱟ᱾ ᱟᱨ ᱱᱚᱣᱟ ᱫᱷᱟᱣ ᱪᱮᱫ ᱞᱮᱠᱟᱱ ᱠᱷᱮᱞᱮᱢ ᱫᱮᱠᱷᱟᱣᱟ? ᱱᱤᱭᱟᱹ ᱫᱷᱟᱣ ᱪᱮᱥᱴᱟ ᱦᱩᱭᱩᱜᱼᱟ ᱚᱱᱠᱟ ᱜᱮ ᱵᱮᱥ ᱠᱷᱮᱞ ᱞᱟᱹᱜᱤᱫ᱾ ᱟᱨ ᱵᱚᱠᱚᱧ ᱜᱮ? ᱵᱚᱠᱚᱧ ᱦᱚᱸ ᱱᱚᱣᱟ ᱫᱷᱟᱣ ᱫᱚ ᱴᱟᱴᱟ ᱥᱴᱤᱞ ᱨᱮ ᱯᱷᱟᱥᱴ ᱴᱟᱭᱤᱢ ᱮ ᱥᱟᱭᱤᱱᱮᱜᱼᱟ᱾ ᱢᱟᱲᱟᱝ ᱫᱷᱟᱣ ᱫᱚ JSA league ᱫᱚ ᱡᱷᱟᱲᱠᱷᱚᱸᱰ ᱥᱯᱳᱨᱴᱤᱝ ᱠᱞᱟᱵᱽ ᱠᱷᱚᱱᱟᱜ ᱮᱱᱮᱡ ᱠᱟᱱᱟ ᱛᱟᱦᱮᱸᱫ᱾ ᱦᱳᱭ᱾ ᱟᱫᱚ ᱵᱚᱠᱚᱧ ᱢᱟ ᱪᱮᱫ ᱞᱮᱠᱟᱢ ᱵᱩᱡᱷᱟᱹᱣᱮᱫᱼᱟ ᱱᱚᱣᱟ ᱫᱷᱟᱣ ᱴᱟᱴᱟ ᱥᱴᱤᱞ ᱨᱮ ᱥᱟᱭᱤᱱ ᱠᱟᱛᱮ? ᱟᱢᱟᱜ ᱢᱚᱪᱟ ᱛᱮ ᱱᱟᱯᱟᱭ ᱜᱮ ᱤᱧ ᱦᱚᱸ ᱵᱩᱡᱷᱟᱹᱣᱮᱫᱼᱟ ᱴᱟᱴᱟ ᱥᱴᱤᱞ ᱥᱟᱭᱤᱱ ᱠᱟᱛᱮ᱾ ᱟᱫᱚ ᱠᱷᱮᱞ ᱦᱚᱸ ᱴᱷᱤᱠ ᱜᱮ ᱪᱟᱹᱞᱩᱜ ᱠᱟᱱᱟ, ᱯᱨᱮᱠᱴᱤᱥ ᱢᱮᱪ ᱠᱚᱦᱚᱸ᱾ ᱯᱨᱮᱠᱴᱤᱥ ᱠᱚᱦᱚᱸ ᱴᱷᱤᱠ ᱜᱮᱭᱟ, ᱯᱩᱨᱟᱹ ᱯᱷᱤᱴ ᱨᱮᱜᱮ ᱢᱮᱱᱟᱢᱟ ᱛᱚ? ᱯᱷᱤᱴ ᱨᱮᱜᱮ᱾ ᱟᱱᱯᱷᱤᱴ ᱱᱤᱛᱚᱜ ᱵᱟᱹᱪᱩᱜ ᱢᱮᱭᱟ ᱛᱚ? ᱟᱱᱯᱷᱤᱴ ᱵᱟᱹᱱᱩᱜ ᱤᱧᱟ᱾ ᱢᱟᱲᱟᱝ ᱮᱢ ᱛᱟᱦᱮᱸ ᱞᱮᱱᱟ ᱛᱟᱦᱮᱸᱫ᱾ ᱦᱳᱭ᱾ ᱦᱳᱭ, ᱟᱫᱚ ᱠᱮᱴᱮᱡ ᱢᱮᱴᱮᱡ ᱠᱚᱲᱟ ᱠᱟᱱᱟᱢ, ᱯᱷᱤᱴ ᱨᱮᱜᱮ ᱛᱟᱦᱮᱸ ᱠᱚᱜ ᱢᱮ᱾ ᱦᱳᱭ᱾ ᱟᱨ ᱵᱚᱸᱜᱟ ᱵᱩᱨᱩ ᱠᱚᱧ ᱱᱮᱦᱚᱨᱚᱜ ᱠᱚᱣᱟ ᱤᱧ ᱯᱟᱦᱴᱟ ᱥᱮᱫ ᱠᱷᱚᱱᱟᱜ ᱟᱢ ᱡᱮᱢᱚᱱ ᱱᱟᱯᱟᱭ ᱨᱮᱜᱮ ᱛᱟᱦᱮᱸ ᱠᱚᱜ ᱢᱮ᱾ ᱦᱳᱭ᱾ ᱵᱟᱪᱮ ᱫᱟ? ᱟᱹᱰᱤ ᱟᱹᱰᱤ ᱥᱟᱨᱦᱟᱣ᱾ ᱟᱨ ᱯᱷᱤᱴ ᱨᱮ ᱵᱟᱢ ᱛᱟᱦᱮᱱ ᱠᱷᱟᱱ ᱱᱚᱣᱟ ᱫᱚ ᱟᱨᱦᱚᱸ ᱵᱟᱠᱷᱟᱱ ᱦᱟᱸᱜ ᱴᱤᱢ ᱦᱟᱸᱜ ᱰᱮᱢᱮᱡᱚᱜᱼᱟ ᱪᱮ? ᱢᱟᱱᱮ ᱱᱚᱣᱟ ᱱᱮᱥ ᱫᱚ ᱯᱩᱨᱟᱹ ᱯᱷᱤᱴ ᱨᱮ ᱛᱟᱦᱮᱸ ᱦᱩᱭᱩᱜᱼᱟ ᱪᱮ? ᱟᱨ ᱵᱚᱠᱚᱧ, ᱤᱧ ᱢᱟ ᱡᱮᱛᱮ ᱯᱷᱤᱴ ᱨᱮᱜᱮ ᱢᱮᱛᱟ ᱠᱚ, ᱡᱟᱦᱟᱸ ᱛᱤᱱᱟᱹᱜ ᱯᱷᱤᱴ, ᱢᱟᱱᱮ ᱯᱷᱤᱴ ᱠᱷᱚᱱᱟᱜ ᱟᱨᱚ ᱯᱷᱤᱴ᱾ ᱥᱮ ᱵᱟᱝ? ᱯᱷᱤᱴ ᱠᱷᱚᱱᱟᱜ ᱰᱚᱵᱚᱞ ᱯᱷᱤᱴ᱾ ᱯᱷᱤᱴ ᱠᱷᱚᱱᱟᱜ ᱰᱚᱵᱚᱞ ᱯᱷᱤᱴ ᱨᱮᱵᱚᱱ ᱛᱟᱦᱮᱱ ᱢᱟ᱾ ᱱᱚᱰᱮ ᱢᱟ ᱱᱩᱠᱤᱱ ᱢᱟ ᱱᱟᱦᱟᱜ ᱢᱟᱰᱨᱩᱥ ᱵᱚᱠᱚᱧ ᱟᱨ ᱵᱤᱡᱚᱭ ᱵᱚᱠᱚᱧ ᱢᱟ ᱱᱟᱦᱟᱜ ᱱᱚᱰᱮ ᱦᱟᱛᱟ ᱨᱮᱠᱤᱱ ᱛᱟᱦᱮᱱ ᱠᱟᱱᱟ᱾ ᱦᱳᱭ᱾ ᱟᱨ ᱚᱱᱟ ᱦᱤᱥᱟᱹᱵ ᱡᱤᱞ ᱠᱚᱜᱮ ᱫᱤᱱ ᱪᱮᱫ ᱞᱮᱠᱟᱢ, ᱢᱟᱱᱮ ᱨᱩᱴᱤᱱ ᱠᱚ ᱪᱮᱫ ᱞᱮᱠᱟ, ᱢᱟᱱᱮ ᱰᱟᱭᱮᱴᱤᱝ ᱪᱮᱫ ᱞᱮᱠᱟᱢ ᱠᱚᱨᱟᱣ ᱦᱚᱪᱚᱭᱮᱫ ᱠᱟᱱᱟ, ᱠᱤᱪᱷᱩ ᱞᱟᱹᱭ ᱧᱚᱜ ᱢᱮ᱾ ᱨᱩᱴᱤᱱ ᱠᱚᱢᱟ ᱟᱹᱰᱤ ᱢᱟᱱᱮ ᱰᱤᱥᱤᱯᱞᱤᱱ ᱜᱮ ᱢᱮᱱᱟᱜᱼᱟ ᱱᱟᱦᱟᱜ᱾ ᱦᱮᱸ᱾ ᱦᱟᱯᱛᱟ ᱨᱮ ᱛᱤᱱᱟᱹᱜ ᱛᱷᱚᱨ ᱡᱤᱞ? ᱦᱟᱯᱛᱟ ᱨᱮᱢᱟ ᱧᱮᱞ ᱢᱮ ᱵᱟᱨ ᱫᱷᱟᱣ ᱯᱮ ᱫᱷᱟᱣ ᱡᱤᱞ ᱠᱚᱧ ᱡᱚᱢᱮᱫ ᱜᱮᱭᱟ, ᱥᱮ ᱵᱟᱝ? ᱵᱚᱠᱚᱧ? ᱟᱫᱚ ᱚᱱᱟ ᱪᱤᱠᱟᱹ ᱜᱮ ᱱᱟᱜ ᱤᱧ ᱦᱚᱸ ᱟᱢᱤᱧ ᱦᱚᱦᱚ ᱟᱠᱟᱫ ᱢᱮᱭᱟ, ᱦᱤᱡᱩᱜ ᱢᱮ ᱠᱟᱹᱡ᱾ ᱦᱳᱭ, ᱦᱳᱭ, ᱦᱳᱭ᱾ ᱥᱮ ᱵᱟᱝᱟ? ᱛᱮᱦᱮᱧ ᱫᱚᱵᱚᱱ ᱡᱚᱢ ᱧᱩ ᱠᱚᱣᱟ ᱥᱮ ᱪᱮᱫ? ᱦᱳᱭ, ᱟᱫᱚ ᱡᱚᱢ ᱢᱟ ᱡᱮᱢᱚᱱ ᱛᱮ ᱟᱵᱚᱣᱟᱜ ᱴᱤᱢ ᱡᱟᱦᱟᱸ ᱞᱮᱠᱟᱛᱮ ᱠᱮᱴᱮᱡ ᱛᱟᱦᱮᱱ ᱢᱟ᱾ ᱠᱮᱴᱮᱡ ᱛᱟᱦᱮᱱ ᱢᱟ᱾ ᱥᱮ ᱵᱟᱝ? ᱟᱨ ᱡᱚᱢ ᱧᱩ ᱴᱷᱤᱠᱮᱢ ᱡᱚᱢ ᱧᱩᱭᱟ᱾ ᱵᱟᱢ ᱩᱭᱦᱟᱹᱨᱮᱜᱼᱟ ᱱᱟ, ᱟᱫᱚ ᱚᱱᱟ ᱜᱮ ᱱᱟ ᱥᱮᱞᱤᱵᱨᱮᱴ ᱢᱮᱱᱟᱜᱼᱟ ᱡᱮ ᱦᱚᱞᱟ ᱛᱚ ᱵᱟᱨᱛᱷᱰᱮ ᱛᱟᱦᱮᱸ ᱠᱟᱱᱟ, ᱟᱫᱚ ᱵᱟᱢ ᱦᱮᱡ ᱞᱮᱱ ᱠᱷᱟᱱ ᱥᱮᱨᱮᱧ ᱨᱮᱦᱚᱸ ᱛᱚᱵᱮ ᱫᱮᱞᱟ ᱵᱚᱱ ᱥᱮᱴᱮᱨᱚᱜ ᱢᱟ᱾ ᱥᱮ ᱵᱟᱝ? ᱚᱱᱟ ᱞᱟᱹᱜᱤᱫ ᱦᱤᱥᱟᱹᱵ ᱟᱫᱚ ᱛᱮᱜᱮ ᱦᱚᱞᱟ ᱥᱮᱴᱮᱨ ᱦᱩᱭ ᱠᱟᱱᱟ᱾ ᱚᱱᱟ ᱢᱟ ᱥᱟᱹᱨᱤ ᱠᱟᱛᱷᱟ, ᱤᱧ ᱟᱹᱰᱤ ᱡᱷᱮᱸᱜᱟ ᱨᱤᱧ ᱛᱟᱦᱮᱸ ᱞᱮᱱᱟ, ᱯᱚᱨᱤᱥᱛᱷᱤᱛᱤ ᱱᱟᱥᱮᱱᱟᱜ ᱠᱷᱟᱨᱟᱯ ᱫᱷᱟᱨᱟ ᱛᱟᱦᱮᱸ ᱞᱮᱱ ᱤᱫᱤ ᱛᱮ ᱦᱚᱞᱟ ᱵᱟᱝ ᱢᱟᱱᱟᱣ ᱦᱩᱭ ᱫᱟᱲᱮᱭᱟᱫᱟ᱾ ᱟᱫᱚ ᱚᱱᱟ ᱢᱟ ᱚᱠᱚᱭ ᱢᱮᱱ ᱠᱮᱫ ᱞᱮᱠᱟ, ᱪᱟ ᱢᱟ ᱞᱚᱞᱚ ᱞᱚᱞᱚ ᱜᱮ ᱥᱤᱵᱤᱞᱟ ᱟᱨ ᱯᱟᱨᱚᱢ ᱠᱟᱛᱮ ᱢᱟ ᱵᱟᱭ ᱥᱤᱵᱤᱞᱟ᱾ ᱟᱫᱚ ᱦᱚᱞᱟ ᱢᱟ ᱯᱟᱨᱚᱢᱮᱱᱟ, ᱟᱫᱚ ᱚᱱᱟ ᱨᱟᱹᱥᱠᱟᱹ ᱛᱮ ᱛᱮᱦᱮᱧ ᱵᱚ ᱢᱟᱱᱟᱣ ᱠᱷᱟᱱ ᱚᱱᱟ ᱦᱚᱸ ᱱᱟᱯᱟᱭᱚᱜ ᱜᱮᱭᱟ᱾ ᱟᱫᱚ ᱛᱮᱦᱮᱧ ᱢᱟ ᱵᱮᱲᱟ ᱦᱚᱸ ᱯᱚᱞᱚᱢᱮᱱᱟ ᱟᱨ ᱟᱵᱚ ᱢᱟ ᱢᱮᱱᱟᱜ ᱵᱚᱱ ᱜᱮᱭᱟ, ᱢᱟᱱᱟᱣ ᱦᱟᱸᱜ ᱵᱚ ᱵᱟᱪᱮ᱾ ᱦᱳᱭ, ᱚᱱᱟᱜᱮ᱾ ᱟᱨ ᱟᱪᱪᱷᱟ, ᱴᱷᱤᱠ ᱜᱮᱭᱟ ᱫᱟ, ᱟᱨ ᱱᱚᱣᱟ ᱫᱷᱟᱣ ᱢᱟᱱᱮ ᱴᱤᱢ ᱢᱟ ᱱᱟᱦᱟᱜ ᱯᱩᱨᱟᱹ ᱯᱷᱤᱴ ᱨᱮᱜᱮ ᱵᱚ ᱫᱚᱦᱚᱭᱟ ᱵᱟᱪᱮ? ᱟᱹᱰᱤ ᱯᱷᱤᱴ ᱢᱟᱱᱮ ᱟᱹᱰᱤ ᱯᱷᱤᱴ᱾ ᱦᱳᱭ ᱛᱚ᱾ ᱦᱮᱸ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱜᱳᱵᱤᱱᱫᱯᱩᱨ ᱨᱩᱢ ᱥᱮᱴᱮᱨ ᱩᱛᱟᱹᱨ ᱦᱩᱭᱱᱟ᱾ ᱟᱨ ᱴᱟᱭᱤᱢ ᱱᱟᱦᱟᱜ ᱱᱤᱛᱚᱜ ᱫᱚ 9:30 ᱯᱟᱠᱟᱯᱟᱠᱤ ᱥᱟᱰᱮ ᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱯᱩᱨᱟᱹᱯᱩᱨᱤ ᱡᱟᱹᱯᱤᱫ ᱵᱟᱲᱟ ᱩᱛᱟᱹᱨ ᱦᱩᱭᱩᱜᱼᱟ, ᱪᱮᱫᱟᱜ ᱥᱮ ᱜᱟᱯᱟ ᱟᱞᱮᱭᱟᱜ ᱢᱮᱪ ᱢᱮᱱᱟᱜᱼᱟ TFSL ᱱᱟᱦᱟᱜ JFC ground ᱨᱮ᱾ ᱟᱨ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱟᱬᱜᱟ ᱫᱷᱟᱨᱟ ᱨᱮᱜᱮ ᱨᱮᱥᱴ ᱦᱩᱭᱩᱜᱼᱟ᱾ ᱟᱨ ᱱᱮᱛᱟᱨ ᱠᱚᱱᱴᱤᱱᱤᱭᱩ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ ᱛᱟᱵᱚᱱ, ᱢᱟᱱᱮ ᱨᱮᱥᱴ ᱵᱟᱠᱷᱟᱱ ᱥᱚᱢᱚᱭ ᱵᱮᱥ ᱴᱷᱤᱠ ᱵᱟᱭ ᱧᱟᱢᱚᱜ ᱠᱟᱱᱟ᱾ ᱟᱨ ᱯᱷᱩᱴᱵᱚᱞ ᱚᱱᱟ ᱯᱨᱮᱠᱴᱤᱥ ᱠᱟᱛᱮᱫ ᱢᱟ ᱱᱤᱦᱟᱹᱛᱤ ᱨᱮᱥᱴ ᱜᱮ᱾ ᱟᱨ ᱤᱧ ᱦᱚᱸ ᱚᱲᱟᱜ ᱤᱧ ᱥᱮᱱ ᱞᱮᱱᱟ ᱛᱟᱵᱚᱱ, ᱟᱹᱰᱤ ᱡᱷᱮᱸᱜᱟ ᱨᱤᱧ ᱛᱟᱦᱮᱸ ᱞᱮᱱᱟ᱾ ᱟᱫᱚ ᱠᱟᱹᱢᱤ ᱠᱚ ᱪᱟᱵᱟ ᱵᱟᱲᱟ ᱠᱟᱛᱮᱫ ᱦᱮᱡ ᱦᱩᱭᱱᱟ ᱱᱟᱦᱟᱜ᱾ ᱟᱨ ᱱᱤᱛᱚᱜ ᱫᱚ ᱱᱟᱦᱟᱜ JSA league ᱪᱟᱵᱟ ᱵᱟᱲᱟ ᱠᱟᱛᱮᱫ ᱩᱛᱟᱹᱨ ᱜᱮ ᱱᱟᱦᱟᱜ ᱚᱲᱟᱜ ᱤᱧ ᱥᱮᱱᱚᱜ ᱢᱮᱱᱛᱮᱧ ᱢᱮᱱᱮᱫᱼᱟ᱾ ᱟᱨ ᱟᱞᱵᱟᱢ ᱵᱷᱤᱰᱤᱭᱳ ᱠᱟᱛᱷᱟ ᱫᱚ ᱱᱟᱦᱟᱜ ᱱᱤᱦᱟᱹᱛᱤ ᱠᱚᱢᱮᱱᱴ ᱢᱟᱫᱽᱫᱷᱚᱢ ᱛᱮ ᱛᱟᱵᱚᱱ ᱵᱟᱲᱟᱭ ᱦᱚᱪᱚᱧ ᱯᱮ, ᱪᱮᱫ ᱞᱮᱠᱟ ᱟᱨᱦᱚᱸ ᱟᱞᱵᱟᱢ ᱟᱹᱜᱩ ᱦᱩᱭᱩᱜᱼᱟ ᱪᱮ ᱵᱟᱝ ᱟᱯᱮ ᱠᱚ ᱨᱟᱹᱥᱠᱟᱹ ᱦᱚᱪᱚ ᱞᱟᱹᱜᱤᱫ᱾ ᱟᱨ ᱱᱤᱦᱟᱹᱛᱤ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ᱾ ᱟᱨ ᱱᱚᱣᱟ ᱡᱟᱦᱟᱸ ᱟᱞᱵᱟᱢ ᱵᱷᱤᱰᱤᱭᱳ ᱚᱥᱚᱱᱤᱭᱟᱹ ᱵᱷᱤᱰᱤᱭᱳ ᱨᱮᱢᱟ ᱟᱹᱰᱤ ᱥᱚᱠᱛᱚ ᱢᱟᱱᱮ ᱜᱚᱨᱚᱡᱽ ᱫᱩᱞᱟᱹᱲ ᱢᱮᱱᱟᱜ ᱛᱮ, ᱢᱟᱱᱮ 2 ᱢᱤᱞᱤᱭᱚᱱ ᱯᱞᱟᱥ ᱵᱷᱤᱭᱩ, 1 ᱞᱟᱠᱷ ᱯᱞᱟᱥ ᱞᱟᱭᱤᱠ ᱯᱮ ᱮᱢ ᱪᱟᱞ ᱟᱠᱟᱫ, ᱛᱚ ᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱜᱮ ᱛᱟᱵᱚᱱ᱾ ᱟᱫᱚ ᱴᱷᱤᱠ ᱜᱮᱭᱟ ᱢᱟ, ᱟᱨ ᱜᱟᱯᱟ ᱢᱮᱭᱟᱝ ᱛᱟᱵᱚᱱ ᱪᱮᱫ ᱪᱮᱠᱟᱜ ᱠᱟᱱᱟ ᱱᱤᱦᱟᱹᱛ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱯᱮᱭᱟ ᱛᱟᱵᱚᱱ᱾ ᱟᱫᱚ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜᱼᱟ, ᱪᱮᱫᱟᱜ ᱥᱮ ᱱᱤᱛᱚᱜ ᱨᱮᱥᱴ ᱵᱟᱲᱟ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾